ᱵᱮᱱ ᱠᱟᱹᱞᱤ ᱠᱟᱨᱟᱢ ᱫᱷᱚᱨᱚᱢ, ᱠᱟᱹᱞᱤ ᱠᱚ ᱞᱟᱦᱟ ᱠᱮᱫᱟ, ᱠᱟᱨᱟᱢ ᱠᱚ ᱛᱟᱭᱱᱚᱢ ᱠᱮᱫᱟ᱾ ᱪᱮᱫ ᱞᱮᱠᱟ ᱱᱤᱭᱟᱹ ᱫᱚ? ᱠᱟᱹᱞᱤ ᱨᱮᱱᱟᱜ ᱜᱮ ᱡᱮ ᱟᱯᱮ ᱯᱨᱚᱪᱟᱨ ᱫᱟ, ᱟᱯᱮ ᱢᱟ ᱠᱟᱨᱟᱢ ᱢᱟ ᱠᱟᱨᱟᱢ ᱦᱚᱪᱚᱭᱮᱫ ᱠᱟᱱ ᱜᱮ, ᱴᱷᱤᱠ ᱜᱮᱭᱟ᱾ ᱨᱮᱱᱟᱜ ᱢᱤᱫᱴᱮᱱ ᱥᱟᱸᱫᱮᱥ ᱦᱮᱡ ᱟᱠᱟᱱᱟ, ᱚᱱᱟ ᱥᱟᱸᱫᱮᱥ ᱟᱸᱡᱚᱢ ᱠᱟᱛᱮ ᱦᱟᱸᱜ ᱞᱟᱹᱭᱟᱹᱧ ᱯᱮ ᱪᱮᱫ ᱞᱮᱠᱟ ᱯᱮ ᱟᱸᱡᱚᱢ ᱮᱫᱟ᱾ ᱡᱚ, ᱱᱤᱭᱟᱹ ᱫᱚ ᱠᱟᱨᱟᱢ ᱨᱮᱱᱟᱜ ᱠᱟᱱᱟ᱾ ᱛᱚ ᱟᱸᱡᱚᱢ ᱯᱮ, ᱡᱚᱦᱟᱨ ᱡᱚᱦᱟᱨ, ᱠᱟᱹᱞᱤ ᱢᱮᱞᱟ ᱥᱩᱵᱷ ᱚᱵᱥᱚᱨ ᱨᱮ ᱠᱟᱨᱟᱢ ᱫᱟᱠᱚ ᱟᱨ ᱠᱟᱨᱟᱢ ᱢᱮᱞᱟ ᱦᱩᱭᱩᱜ ᱠᱟᱱᱟ, ᱠᱟᱨᱟᱢ ᱯᱩᱡᱟᱹ ᱦᱩᱭᱩᱜ ᱠᱟᱱᱟ᱾ ᱟᱨ ᱚᱱᱟ ᱵᱷᱤᱛᱨᱤ ᱨᱮ ᱠᱟᱹᱞᱤ ᱢᱮᱞᱟ ᱥᱩᱵᱷ ᱚᱵᱥᱚᱨ ᱠᱚ ᱢᱮᱱᱫᱟ᱾ ᱥᱩᱵᱷ ᱚᱵᱥᱚᱨ ᱛᱮᱫᱚ ᱠᱟᱹᱞᱤ ᱛᱮᱫ ᱨᱮᱜᱮ ᱠᱚ ᱦᱩᱭ ᱦᱚᱪᱚᱭᱮᱫᱟ, ᱚᱱᱟ ᱫᱚ ᱥᱩᱵᱷ ᱚᱵᱥᱚᱨ ᱠᱚ ᱢᱮᱱᱫᱟ᱾ ᱟᱨ ᱢᱮᱱ ᱫᱚ ᱚᱸᱰᱮ ᱠᱟᱨᱟᱢ ᱠᱟᱱᱟ ᱟᱨ ᱚᱸᱰᱮ ᱠᱟᱹᱞᱤᱢ ᱧᱩᱢ ᱫᱟ, ᱠᱟᱹᱦᱤ ᱱᱟ ᱠᱟᱹᱦᱤ ᱟᱵᱚ ᱥᱚᱢᱟᱡᱽ ᱨᱮ ᱴᱷᱤᱠ ᱵᱟᱝ ᱦᱩᱭᱩᱜ ᱠᱟᱱᱟ᱾ ᱟᱨ ᱟᱯᱮ ᱞᱟᱹᱭ ᱯᱮ, ᱱᱤᱭᱟᱹ ᱨᱮᱱᱟᱜ ᱨᱟᱭ ᱥᱟᱹᱦᱤ ᱩᱱᱠᱩ ᱡᱚ ᱯᱟᱛᱷᱟᱨᱣᱟ ᱟᱛᱳ ᱨᱮᱱ ᱥᱟᱹᱦᱤ ᱠᱚ ᱠᱟᱹᱢᱤᱭᱮᱫᱟ ᱥᱮ ᱜᱟᱞᱟᱛ, ᱚᱱᱟ ᱟᱯᱮ ᱠᱚᱢᱮᱱᱴ ᱵᱚᱠᱥ ᱛᱮ ᱢᱟᱫᱽᱫᱷᱚᱢ ᱛᱮ ᱞᱟᱹᱭ ᱯᱮ ᱦᱟᱸᱜ᱾ ᱯᱩᱨᱟᱹᱧ ᱯᱟᱲᱦᱟᱣ ᱠᱟᱛᱮ ᱟᱸᱡᱚᱢ ᱟᱯᱮ ᱠᱟᱱᱟ᱾ ᱱᱚᱜᱼᱚᱭ ᱱᱤᱭᱟᱹ ᱨᱮᱱᱟᱜ ᱤᱭᱟᱹ, ᱴᱷᱤᱠ ᱜᱮᱭᱟ, ᱚᱸᱰᱮᱱᱟᱜ ᱯᱟᱛᱷᱟᱨᱣᱟᱲᱤ, ᱯᱟᱛᱷᱟᱨᱣᱟ ᱨᱮᱱᱟᱜ ᱡᱚᱦᱟᱨ ᱡᱚᱦᱟᱨ, ᱠᱟᱹᱞᱤ ᱢᱮᱞᱟ ᱥᱩᱵᱷ ᱚᱵᱥᱚᱨ ᱨᱮ ᱠᱟᱨᱟᱢ ᱫᱷᱚᱨᱚᱢ ᱢᱮᱞᱟ ᱟᱞᱮ ᱯᱟᱛᱷᱟᱨᱣᱟ ᱟᱛᱳ ᱨᱮᱱ ᱠᱚᱲᱟ ᱠᱚᱣᱟᱜ ᱠᱩᱨᱩᱢᱩᱴᱩ ᱛᱮ ᱟᱨ ᱥᱟᱶᱛᱮ ᱵᱟᱵᱟ ᱠᱚᱣᱟᱜ ᱟᱥᱤᱨᱵᱟᱫᱽ ᱛᱮ᱾ ᱟᱨ ᱱᱚᱰᱮ ᱚᱞ ᱠᱟᱱᱟ ᱠᱟᱹᱞᱤ ᱠᱟᱨᱟᱢ ᱫᱷᱚᱨᱚᱢ᱾ ᱢᱟ ᱟᱸᱡᱚᱢ ᱯᱮ ᱪᱮᱫ ᱚᱞ ᱦᱟᱸᱜ, ᱤᱭᱟᱹ ᱥᱠᱨᱤᱱ ᱧᱮᱞ ᱯᱮ ᱪᱮᱫ ᱞᱮᱠᱟ ᱚᱞ ᱠᱟᱱᱟ᱾ ᱠᱟᱹᱞᱤ ᱠᱟᱨᱟᱢ ᱫᱷᱚᱨᱚᱢ᱾ ᱱᱮᱜᱼᱮ ᱱᱤᱭᱟᱹ ᱧᱮᱞ ᱯᱮ, ᱱᱤᱭᱟᱹ ᱱᱟᱥᱮ ᱤᱧ ᱴᱷᱤᱠ ᱵᱟᱹᱧ ᱟᱹᱭᱠᱟᱹᱣ ᱞᱮᱫᱟ᱾ ᱟᱯᱮ ᱦᱚᱸ ᱞᱟᱹᱭ ᱯᱮ ᱱᱤᱭᱟᱹ ᱵᱮ ᱠᱟᱹᱞᱤ ᱠᱟᱨᱟᱢ ᱫᱷᱚᱨᱚᱢ᱾ ᱠᱟᱹᱞᱤ ᱠᱚ ᱞᱟᱦᱟ ᱠᱮᱫᱟ, ᱟᱨ ᱞᱮᱠᱤᱱ ᱠᱟᱨᱟᱢ ᱠᱚ ᱛᱟᱭᱱᱚᱢ ᱠᱮᱫᱟ᱾ ᱪᱮᱫ ᱞᱮᱠᱟ ᱱᱤᱭᱟᱹ ᱫᱚ ᱵᱚᱭᱦᱟ? ᱟᱵᱚ ᱫᱚ ᱚᱱᱠᱟ ᱟᱹᱭᱠᱟᱹᱜ ᱠᱟᱱᱟ ᱱᱤᱭᱟᱹ ᱡᱚ, ᱱᱤᱭᱟᱹ ᱵᱟᱝ, ᱱᱤᱭᱟᱹ ᱠᱟᱹᱞᱤ ᱨᱮᱱᱟᱜ ᱜᱮ ᱡᱮ ᱟᱯᱮ ᱯᱨᱚᱪᱟᱨ ᱫᱟ, ᱚᱱᱠᱟ ᱟᱢᱫᱚᱡᱚᱜ ᱠᱟᱱᱟ᱾ ᱟᱯᱮ ᱢᱟ ᱠᱟᱨᱟᱢ ᱢᱟ ᱠᱟᱨᱟᱢ ᱦᱚᱪᱚᱭᱮᱫ ᱠᱟᱱ ᱜᱮ, ᱴᱷᱤᱠ ᱜᱮᱭᱟ᱾ ᱠᱟᱹᱞᱤ ᱨᱮᱱᱟᱜ ᱜᱮ ᱡᱟᱫᱟ ᱡᱩᱫᱤ ᱱᱚᱰᱮ ᱯᱨᱚᱪᱟᱨ ᱧᱮᱞᱚᱜ ᱠᱟᱱᱟ᱾ ᱠᱟᱹᱞᱤ ᱠᱟᱨᱟᱢ ᱫᱷᱚᱨᱚᱢ ᱢᱮᱞᱟ᱾ ᱪᱮᱫ ᱞᱮᱠᱟ ᱱᱤᱭᱟᱹ ᱵᱟᱨᱭᱟ ᱫᱚ ᱦᱩᱭᱩᱜᱼᱟ? ᱟᱢᱟᱜ ᱡᱚ ᱱᱩᱭ ᱤᱭᱟᱹ ᱠᱟᱨᱟᱢ ᱦᱚᱪᱚᱭᱮᱫᱟ ᱯᱮ, ᱠᱟᱹᱞᱤ ᱫᱚ ᱦᱩᱭᱩᱜ ᱜᱮᱭᱟ ᱱᱤᱭᱟᱹ ᱨᱮ? ᱟᱯᱮ ᱞᱟᱹᱭ ᱛᱟᱵᱚᱱ ᱯᱮ, ᱤᱧ ᱫᱚ ᱡᱟᱦᱟᱱᱟᱜ ᱵᱟᱹᱧ ᱨᱚᱲᱟ, ᱵᱟᱠᱷᱟᱡ ᱟᱥᱠᱮᱛ ᱯᱮ ᱟᱹᱭᱠᱟᱹᱣ ᱡᱟᱦᱟᱱᱟᱜ ᱤᱧ ᱨᱚᱲ ᱞᱮᱠᱷᱟᱱ᱾ ᱟᱨ ᱧᱮᱞ ᱯᱮ, ᱠᱟᱹᱦᱤ ᱱᱟ ᱠᱟᱹᱦᱤ ᱦᱤᱡᱩᱜ ᱠᱟᱱ ᱫᱤᱱ ᱟᱵᱚᱣᱟᱜ ᱡᱚ ᱚᱥᱛᱤᱛᱣᱚ ᱪᱟᱵᱟᱜᱼᱟ᱾ ᱟᱭᱢᱟ ᱞᱮᱠᱟᱱ ᱱᱤᱛᱚᱜ ᱢᱟ ᱟᱵᱚ ᱥᱚᱢᱟᱡᱽ ᱛᱟᱞᱟᱨᱮ ᱡᱚᱛᱚ ᱰᱷᱮᱨ ᱞᱮᱠᱟ ᱱᱚᱜᱼᱚᱭ ᱠᱟᱹᱞᱤ, ᱠᱟᱨᱟᱢ ᱫᱷᱚᱨᱚᱢ ᱥᱟᱵ ᱥᱟᱯᱲᱟᱣ ᱟᱠᱟᱫᱟ᱾ ᱠᱭᱟ ᱭᱟᱨ, ᱵᱩᱡᱷᱟᱹᱣ ᱵᱟᱹᱧ ᱧᱟᱢ ᱮᱫᱟ ᱟᱵᱚ ᱥᱚᱢᱟᱡᱽ ᱨᱮᱱ ᱦᱚᱲ ᱵᱟᱝ ᱫᱚ ᱯᱟᱲᱦᱟᱣ ᱞᱮᱠᱷᱟ ᱦᱮᱱᱟᱜ ᱠᱚ, ᱵᱟᱝ ᱫᱚ ᱵᱟᱹᱱᱩᱜ ᱠᱚ᱾ ᱱᱤᱭᱟᱹ ᱵᱟᱨᱮᱛᱮ ᱤᱧ ᱠᱩᱞᱤ ᱠᱮᱫᱮᱭᱟ ᱢᱤᱫᱴᱮᱱ ᱜᱩᱨᱩ ᱵᱟᱵᱟ, ᱩᱱᱤᱭ ᱢᱮᱱᱫᱟ ᱠᱟᱹᱞᱤ ᱠᱷᱚᱡ ᱵᱟᱫ ᱢᱤᱫ ᱦᱟᱯᱛᱟ ᱵᱟᱫ ᱟᱯᱮ ᱯᱮ ᱠᱟᱨᱟᱢ ᱫᱟᱲᱮᱭᱟᱜ ᱠᱟᱱᱟ, ᱞᱮᱠᱤᱱ ᱠᱟᱹᱞᱤ ᱧᱩᱛᱩᱢ ᱛᱮ ᱟᱯᱮ ᱯᱮ ᱠᱟᱨᱟᱢ ᱫᱟᱲᱮᱭᱟᱜ ᱠᱟᱱᱟ᱾ ᱞᱮᱠᱤᱱ ᱪᱮᱫ ᱫᱚ ᱱᱤᱭᱟᱹ ᱫᱚ ᱠᱟᱹᱞᱤ ᱯᱩᱡᱟᱹ ᱫᱤᱠᱩᱣᱟᱜ, ᱩᱱᱤ ᱢᱮᱱᱫᱟ ᱫᱤᱠᱩ ᱠᱚᱣᱟᱜ ᱠᱟᱱᱟ ᱠᱟᱹᱞᱤ ᱱᱤᱭᱟᱹ ᱫᱩᱨᱜᱟ ᱯᱩᱡᱟᱹ ᱠᱚᱫᱚ᱾ ᱟᱨ ᱪᱮᱫ ᱢᱮᱱᱟ ᱟᱵᱚ ᱥᱚᱢᱟᱡᱽ ᱛᱟᱞᱟᱨᱮ ᱚᱠᱚᱭᱴᱟᱜ ᱮᱢ ᱥᱟᱢᱡᱷᱟᱣᱮᱭᱟ, ᱚᱠᱚᱭᱴᱟᱜ ᱮᱢ ᱵᱩᱡᱷᱟᱹᱣᱮᱭᱟ, ᱱᱤᱭᱟᱹ ᱜᱮ ᱟᱹᱰᱤ ᱢᱩᱥᱠᱤᱞ ᱟᱹᱭᱠᱟᱹᱜ ᱠᱟᱱᱟ᱾ ᱟᱨ ᱱᱚᱰᱮ ᱢᱮᱱ ᱫᱟᱠᱚ ᱠᱟᱹᱞᱤ ᱢᱮᱞᱟ, ᱠᱟᱹᱞᱤ ᱠᱟᱨᱟᱢ ᱫᱷᱚᱨᱚᱢ ᱥᱟᱵ ᱥᱟᱯᱲᱟᱣ ᱠᱟᱫᱟᱞᱮ᱾ ᱥᱟᱱᱤᱪᱟᱨ ᱦᱤᱞᱳᱜ ᱫᱚ ᱦᱩᱭᱩᱜ ᱠᱟᱱᱟ ᱱᱟᱭᱤᱴ ᱫᱷᱟᱢᱟᱠᱟ ᱧᱤᱫᱟᱹ᱾ ᱟᱨ ᱚᱱᱟ ᱨᱮᱱᱟᱜ ᱜᱚᱱᱚᱝ ᱴᱟᱠᱟ ᱫᱚ ᱢᱮᱱᱟᱜᱼᱟ 60 ᱴᱟᱠᱟ᱾ ᱪᱤᱞᱤ ᱠᱚᱪᱚ ᱠᱚ ᱟᱹᱜᱩᱭᱮᱫ ᱠᱚᱣᱟ, ᱧᱩᱛᱩᱢ ᱠᱚ ᱵᱟᱹᱧ ᱵᱟᱲᱟᱭᱟ, ᱩᱱᱠᱩᱣᱟᱜ ᱵᱟᱹᱧ ᱯᱟᱲᱦᱟᱣᱟ, ᱱᱩᱠᱩᱣᱟᱜ ᱯᱟᱲᱦᱟᱣ ᱠᱟᱛᱮ ᱠᱳᱭ ᱯᱷᱟᱭᱫᱟ ᱵᱟᱹᱱᱩᱜᱼᱟ᱾ ᱟᱨ ᱱᱤᱭᱟᱹ ᱜᱮ, ᱪᱟᱞᱟᱜ ᱛᱟᱵᱚᱱ ᱯᱮ ᱵᱷᱤᱲ ᱵᱷᱟᱲ ᱛᱮ ᱟᱨ ᱢᱟᱥᱛᱤ ᱛᱟᱵᱚᱱ ᱯᱮ, ᱪᱮᱫᱟᱜ ᱱᱟᱭᱤᱴ ᱫᱷᱟᱢᱟᱠᱟ ᱯᱨᱳᱜᱨᱟᱢ ᱢᱮᱱᱟᱜᱼᱟ᱾ ᱟᱨ ᱵᱷᱤᱰᱤᱭᱳ ᱥᱮᱭᱟᱨ ᱛᱟᱵᱚᱱ ᱯᱮ ᱱᱟᱥᱮᱭᱟᱜ᱾ ᱱᱤᱭᱟᱹ ᱟᱯᱮ ᱴᱷᱮᱱ ᱱᱤᱭᱟᱹ ᱠᱟᱛᱷᱟᱧ ᱫᱚᱦᱚ ᱠᱮᱫᱟ᱾ ᱱᱤᱭᱟᱹ ᱥᱟᱹᱦᱤ ᱜᱮᱭᱟ ᱥᱚᱢᱟᱡᱽ ᱞᱟᱹᱜᱤᱫ ᱛᱮ? ᱥᱟᱹᱦᱤ ᱠᱷᱟᱡ ᱚᱱᱟ ᱦᱚᱸ ᱠᱚᱢᱮᱱᱴ ᱯᱮ, ᱟᱨ ᱜᱟᱞᱟᱛ ᱠᱷᱟᱡ ᱚᱱᱟ ᱦᱚᱸ ᱠᱚᱢᱮᱱᱴ ᱯᱮ᱾ ᱢᱟ ᱛᱚᱵᱮ ᱟᱵᱚᱱ ᱧᱟᱯᱟᱢ ᱮᱴᱟᱜ ᱵᱷᱤᱰᱤᱭᱳ ᱨᱮ ᱥᱮ ᱟᱨ ᱱᱤᱝᱠᱟᱱᱟᱜ ᱠᱷᱚᱵᱚᱨ ᱛᱟᱞᱟᱛᱮ᱾ ᱢᱟ ᱛᱚᱵᱮ ᱡᱚᱦᱟᱨ ᱜᱮ᱾